ᱥᱟᱱᱛᱟᱲ ᱥᱟᱶᱛᱟ ᱨᱮᱱ ᱦᱚᱲ ᱠᱚ ᱥᱮᱨᱢᱟ ᱨᱮ ᱢᱤᱫ ᱫᱷᱟᱣ ᱥᱮᱸᱫᱽᱨᱟ ᱨᱮᱱᱟᱜ ᱠᱟᱹᱢᱤ ᱦᱚᱨᱟ ᱠᱚ ᱛᱚᱨᱟᱣᱟ᱾ ᱟᱨ ᱚᱱᱠᱟ ᱜᱮ ᱱᱮᱥ ᱦᱚᱸ ᱥᱮᱨᱣᱟ ᱨᱮᱱᱟᱜ ᱥᱮᱸᱫᱽᱨᱟ ᱠᱟᱹᱢᱤ ᱦᱚᱨᱟ ᱠᱚ ᱮᱛᱚᱦᱚᱵ ᱠᱮᱫᱟ᱾ ᱵᱟᱲᱟᱭ ᱠᱟᱱᱟ ᱵᱟᱝᱢᱟ ᱱᱚᱣᱟ ᱫᱚ ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱨᱮᱱᱟᱜ ᱦᱟᱵᱤᱵᱽᱯᱩᱨ ᱛᱷᱚᱱᱚᱛ ᱵᱟᱫᱚᱞ ᱢᱟᱴᱷ ᱨᱮ ᱥᱩᱛᱟᱹᱱ ᱴᱟᱺᱰᱤ ᱨᱮᱱᱟᱜ ᱠᱟᱹᱢᱤ ᱦᱚᱨᱟ ᱠᱚ ᱛᱚᱨᱟᱣ ᱠᱮᱫᱟ᱾ ᱟᱨ ᱛᱮᱦᱮᱧ ᱫᱚ ᱠᱩᱨᱩᱧᱡᱟ ᱯᱷᱚᱨᱮᱥᱴ ᱵᱤᱨ ᱛᱮ ᱥᱮᱸᱫᱽᱨᱟ ᱞᱟᱹᱜᱤᱫ ᱠᱚ ᱵᱚᱞᱚᱜᱼᱟ᱾ ᱯᱨᱚᱛᱷᱚᱢ ᱛᱮᱦᱮᱧ ᱥᱮᱸᱫᱽᱨᱟ ᱠᱟᱹᱢᱤ ᱦᱚᱨᱟ ᱛᱮᱦᱮᱧ ᱥᱟᱯᱲᱟᱣ ᱟᱠᱟᱱ᱾ ᱢᱟ ᱟᱫᱚ ᱦᱮᱸ ᱱᱤᱭᱟᱹ ᱠᱟᱹᱢᱤ ᱦᱚᱨᱟ ᱥᱟᱯᱲᱟᱣ ᱠᱟᱱᱟ ᱠᱚ᱾ ᱟᱫᱚ ᱱᱚᱰᱮ ᱦᱟᱸᱜ ᱟᱹᱰᱤ ᱜᱟᱫᱮᱞ ᱜᱟᱫᱮᱞ ᱦᱚᱲ ᱥᱮ ᱟᱹᱰᱤ ᱜᱟᱫᱮᱞ ᱜᱟᱫᱮᱞ ᱦᱚᱲ ᱠᱚ ᱦᱮᱡ ᱥᱮᱴᱮᱨ ᱠᱟᱱ ᱛᱟᱵᱚᱱᱟ᱾ ᱟᱵᱚ ᱱᱚᱨᱛᱷ ᱵᱮᱝᱜᱚᱞ ᱪᱷᱟᱲᱟᱣ ᱟᱵᱚ ᱚᱱᱱᱟᱱᱚ ᱵᱚᱭᱦᱟ, ᱱᱚᱣᱟ ᱫᱚ ᱛᱮᱦᱮᱧ ᱱᱚᱜᱼᱚᱭ ᱥᱮᱸᱫᱽᱨᱟ ᱧᱩᱛᱩᱢ ᱛᱮᱵᱚᱱ ᱡᱟᱣᱨᱟ ᱟᱠᱟᱱ, ᱡᱟᱦᱟᱸ ᱠᱚ ᱢᱮᱛᱟᱜ ᱠᱟᱱᱟ ᱥᱩᱛᱟᱹᱱ ᱴᱟᱺᱰᱤ᱾ ᱛᱮᱦᱮᱧ ᱫᱚ ᱱᱚᱰᱮ ᱠᱷᱚᱡ ᱜᱮᱵᱚᱱ ᱮᱛᱚᱦᱚᱵ ᱠᱮᱫᱟ᱾ ᱱᱤᱛᱚᱜ ᱫᱚ ᱵᱤᱨ ᱴᱟᱺᱰᱤ ᱛᱮᱵᱚᱱ ᱪᱟᱞᱟᱜᱼᱟ ᱥᱮᱸᱫᱽᱨᱟᱭ ᱞᱟᱹᱜᱤᱫ᱾ ᱟᱫᱚ ᱛᱤᱦᱤᱧ ᱡᱟᱦᱟᱸ ᱜᱨᱤᱦᱤ ᱠᱟᱹᱢᱤ ᱠᱚ ᱛᱟᱦᱮᱸ ᱠᱟᱱ, ᱛᱤᱦᱤᱧ ᱫᱚ ᱟᱠᱷᱲᱟ ᱞᱮ ᱵᱮᱨᱮᱫ ᱠᱮᱫ ᱛᱟᱵᱚᱱᱟ ᱱᱚᱰᱮ, ᱜᱩᱨᱩ ᱵᱟᱵᱟ ᱟᱠᱷᱲᱟᱭ ᱵᱮᱨᱮᱫ ᱠᱮᱫ ᱛᱟᱵᱚᱱᱟ, ᱫᱤᱥᱚᱢ ᱦᱚᱲ, ᱫᱤᱥᱚᱢ ᱵᱚᱭᱦᱟ ᱞᱤᱭᱮ᱾ ᱱᱚᱰᱮ ᱠᱷᱚᱱ ᱜᱮ ᱟᱡ ᱨᱮᱱ ᱦᱚᱱ ᱟᱨ ᱦᱚᱯᱚᱱ ᱫᱚᱭ ᱱᱤᱛᱚᱜ ᱵᱤᱨ ᱫᱤᱥᱚᱢᱮ ᱤᱫᱤᱭᱮᱫ ᱠᱚᱣᱟ ᱥᱮᱸᱫᱽᱨᱟ ᱛᱮ᱾ ᱟᱫᱚ ᱱᱤᱛᱚᱜ ᱫᱚᱞᱮ ᱥᱟᱵ ᱥᱟᱯᱲᱟᱣ ᱠᱟᱫᱟ ᱡᱚᱛᱚ ᱜᱮ ᱟᱜᱼᱥᱟᱨ ᱠᱟᱹᱯᱤ, ᱡᱟᱨ ᱡᱮᱴᱟ ᱦᱚᱲ ᱦᱚᱯᱚᱱᱟᱜ ᱥᱟᱯᱟᱵ ᱛᱟᱵᱚᱱ᱾ ᱦᱮᱸ, ᱞᱟᱦᱟ ᱥᱮᱫᱟᱭ ᱢᱟᱠᱚ ᱞᱟᱹᱭᱮᱫ ᱠᱟᱱ ᱛᱟᱦᱮᱱᱟ ᱵᱟᱝᱢᱟ ᱥᱮᱸᱫᱽᱨᱟ ᱠᱟᱨᱠᱷᱟ ᱫᱚ ᱟᱹᱰᱤ ᱨᱟᱹᱥᱠᱟᱹᱣᱟ, ᱚᱠᱚᱭ ᱫᱚᱠᱚ ᱵᱟᱰᱟᱭᱟ, ᱚᱠᱚᱭ ᱫᱚ ᱵᱟᱝ᱾ ᱱᱮᱛᱟᱨ ᱡᱩᱜᱽ ᱨᱮᱱ ᱠᱚᱲᱟ ᱠᱚᱫᱚ᱾ ᱟᱫᱚ ᱛᱤᱦᱤᱧ ᱱᱚᱜᱼᱚᱭ ᱩᱛᱱᱟᱹᱣ ᱟᱠᱟᱱ ᱵᱚᱱ ᱟᱨ ᱵᱚᱱ ᱮᱛᱚᱦᱚᱵ ᱟᱠᱟᱫ ᱦᱚᱵᱤᱵᱽᱯᱩᱨ ᱵᱞᱚᱠ ᱨᱮ, ᱦᱚᱵᱤᱵᱽᱯᱩᱨ ᱛᱷᱟᱱᱟ ᱨᱮ, ᱢᱟᱞᱫᱟ ᱡᱮᱞᱟ ᱦᱚᱵᱤᱵᱽᱯᱩᱨ ᱛᱷᱟᱱᱟ᱾